ᱚᱱᱟ ᱜᱚᱡ ᱵᱩᱨᱩ ᱡᱚᱦᱚᱜ ᱤᱭᱟᱹ ᱠᱚ ᱤᱫᱤ ᱫᱚ, ᱛᱚᱨᱚᱡ, ᱚᱱᱟ᱾ ᱚᱱᱟ ᱢᱤᱫ ᱜᱮ ᱫᱚ᱾ ᱟᱫᱚ ᱵᱷᱤᱴᱟᱹ ᱢᱟ ᱛᱟᱦᱮᱱ ᱜᱮᱭᱟ ᱥᱮ? ᱩᱢ ᱡᱚᱦᱚᱜ ᱦᱚᱸ, ᱱᱚᱣᱟ ᱡᱚᱦᱚᱜ ᱦᱚᱸ, ᱵᱚᱸᱜᱟ ᱡᱚᱦᱚᱜ ᱦᱚᱸ ᱵᱷᱤᱛᱤᱨ ᱠᱚᱨᱮ ᱠᱚ ᱵᱚᱸᱜᱟᱭᱟ, ᱦᱮᱸ? ᱦᱳᱭ᱾ ᱟᱨ ᱱᱚᱣᱟ ᱫᱚ? ᱱᱚᱣᱟ ᱫᱚ ᱵᱷᱤᱛᱟᱹᱨ ᱨᱮ ᱵᱚᱸᱜᱟ ᱡᱚᱦᱚᱜ᱾ ᱦᱚᱸ᱾ ᱱᱚᱣᱟ ᱫᱚ ᱪᱟᱠᱷᱱᱟ ᱯᱩ᱾ ᱦᱚᱸ, ᱱᱚᱣᱟ? ᱟᱨ ᱱᱚᱣᱟ ᱦᱚᱸ ᱢᱤᱫ ᱵᱟᱨᱭᱟᱧ ᱵᱮᱱᱟᱣ ᱟᱠᱟᱫ᱾ ᱱᱚᱣᱟ ᱫᱚ ᱜᱚᱡ ᱵᱩᱨᱩ ᱡᱚᱦᱚᱜ ᱚᱱᱟ ᱛᱚᱨᱚᱡ ᱠᱚ ᱤᱫᱤ ᱫᱚ ᱚᱱᱟ᱾ ᱦᱚᱸ᱾ ᱟᱨ ᱱᱚᱣᱟ ᱫᱚ ᱚᱡᱷᱟ ᱯᱷᱩᱲᱩᱜ᱾ ᱱᱚᱣᱟ ᱫᱚ ᱱᱟᱭᱠᱮ ᱯᱷᱩᱲᱩᱜ᱾ ᱱᱟᱭᱠᱮ ᱡᱟᱦᱟᱸᱭ ᱵᱚᱸᱜᱟ ᱚᱱᱟ ᱯᱷᱩᱲᱩᱜ᱾ ᱟᱫᱚ ᱱᱚᱝᱠᱟ ᱵᱤᱱ ᱥᱚᱜᱮ ᱠᱮᱜᱼᱟ ᱦᱮᱞᱟ᱾ ᱱᱩᱭ ᱱᱚᱝᱠᱟ ᱵᱤᱱ ᱥᱚᱜᱮ ᱠᱮᱫᱮ ᱠᱷᱟᱱ ᱱᱩᱭ ᱱᱚᱛᱮ ᱠᱷᱚᱱ ᱦᱚᱸ ᱥᱚᱜᱮ ᱵᱤᱱ ᱦᱮᱞᱟ᱾ ᱟᱫᱚ ᱚᱱᱠᱟ ᱢᱟ ᱩᱞᱴᱟᱹᱜ ᱠᱟᱱ ᱫᱚ᱾ ᱱᱚᱜᱼᱚ ᱱᱚᱝᱠᱟ ᱫᱚ᱾ ᱦᱳᱭ᱾ ᱡᱩᱫᱤ ᱱᱚᱝᱠᱟ ᱛᱮᱵᱤᱱ ᱟᱹᱪᱩᱨᱟ, ᱱᱩᱠᱩ ᱡᱚᱛᱚ ᱱᱚᱝᱠᱟ ᱛᱮ ᱟᱹᱪᱩᱨ ᱠᱚᱵᱤᱱ᱾ ᱚ᱾ ᱱᱩᱭ ᱫᱚ ᱢᱮᱱᱟᱜ ᱜᱮ ᱟᱨᱦᱚᱸ ᱯᱷᱩᱲᱩᱜ ᱟᱠᱟᱫ ᱫᱚ᱾ ᱡᱩᱫᱤ ᱱᱚᱝᱠᱟ ᱛᱮᱵᱤᱱ ᱟᱹᱪᱩᱨᱟ, ᱡᱚᱛᱚ ᱢᱮᱱᱟᱜ ᱢᱤᱫ ᱯᱟᱥᱴᱟ ᱛᱮ, ᱮᱱᱠᱷᱟᱱ ᱱᱚᱝᱠᱟ ᱛᱮᱵᱤᱱ ᱟᱹᱪᱩᱨ ᱠᱚᱣᱟ᱾